ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱫᱤᱥᱚᱢ ᱜᱩᱨᱩ ᱥᱤᱵᱩ ᱥᱚᱨᱮᱱ ᱨᱮᱱ ᱦᱚᱯᱚᱱ ᱟᱨ ᱡᱷᱟᱲᱠᱷᱚᱸᱰ ᱨᱮᱱ ᱯᱩᱨᱩ ᱥᱤᱮᱢ ᱦᱮᱢᱚᱱᱛ ᱥᱚᱨᱮᱱ ᱡᱮᱞ ᱠᱷᱚᱱ ᱵᱟᱦᱟᱨ ᱩᱰᱩᱠ ᱮᱱᱟ᱾ ᱡᱚᱛᱚᱣᱟᱜ ᱡᱟᱱᱠᱟᱨᱤ ᱵᱚᱱ ᱵᱟᱲᱟᱭᱟ ᱱᱚᱣᱟ ᱵᱷᱤᱰᱤᱭᱳ ᱨᱮᱜᱮ, ᱮᱦᱚᱵ ᱠᱷᱚᱱ ᱢᱩᱪᱟᱹᱫ ᱦᱟᱹᱵᱤᱡ ᱯᱮ ᱛᱟᱦᱮᱱ ᱛᱟᱵᱚᱱᱟ᱾ ᱦᱮᱢᱚᱱᱛ ᱥᱚᱨᱮᱱ ᱫᱚ ᱡᱟᱢᱤᱱ ᱜᱷᱚᱴᱟᱞᱟ ᱢᱟᱢᱞᱟ ᱨᱮ ᱤᱰᱤ ᱠᱚ ᱜᱨᱮᱯᱛᱟᱨ ᱞᱮᱫᱮᱭᱟ ᱟᱨ ᱩᱱᱤ ᱫᱚ ᱦᱚᱴᱣᱟᱨ ᱡᱮᱞ ᱨᱟᱸᱪᱤ ᱨᱮᱠᱚ ᱫᱚᱦᱚ ᱟᱠᱟᱫᱮ ᱛᱟᱦᱮᱱᱟ᱾ ᱟᱯᱮ ᱡᱚᱛᱚ ᱦᱚᱲ ᱯᱮ ᱵᱟᱲᱟᱭ ᱜᱮᱭᱟ, ᱠᱩᱪ ᱫᱤᱱ ᱞᱟᱦᱟᱨᱮ ᱦᱮᱢᱚᱱᱛ ᱥᱚᱨᱮᱱ ᱟᱡ ᱢᱟᱨᱟᱝ ᱵᱟᱭ ᱵᱚᱸᱜᱟ ᱛᱟᱞᱟᱭᱮᱱᱟ᱾ ᱚᱱᱟ ᱛᱮᱜᱮ ᱦᱮᱢᱚᱱᱛ ᱥᱚᱨᱮᱱ ᱠᱳᱨᱴ ᱠᱷᱚᱱ 13 ᱫᱤᱱ ᱨᱮᱱᱟᱜ ᱡᱟᱢᱟᱱᱚᱛ ᱮ ᱠᱚᱭ ᱞᱮᱫᱟ, ᱞᱮᱠᱤᱱ ᱤᱰᱤ ᱚᱱᱟ ᱫᱚᱠᱚ ᱠᱷᱟᱨᱤᱡ ᱠᱮᱫ ᱛᱟᱭᱟ ᱟᱨ ᱢᱤᱫ ᱫᱤᱱ ᱨᱮᱱᱟᱜ ᱡᱟᱢᱟᱱᱚᱛ ᱠᱚ ᱮᱢᱟᱣᱟᱫᱮᱭᱟ᱾ ᱚᱱᱟ ᱛᱮᱜᱮ ᱦᱮᱢᱚᱱᱛ ᱥᱚᱨᱮᱱ ᱡᱮᱞ ᱠᱷᱚᱱ ᱵᱟᱦᱟᱨ ᱢᱤᱫ ᱫᱤᱱ ᱞᱟᱹᱜᱤᱫ ᱥᱤᱨᱯ ᱩᱰᱩᱠ ᱟᱠᱟᱱᱟ ᱟᱨ ᱡᱮᱞ ᱠᱷᱚᱱ ᱩᱰᱩᱠ ᱠᱟᱛᱮ ᱰᱟᱭᱨᱮᱠᱴ ᱦᱮᱢᱚᱱᱛ ᱥᱚᱨᱮᱱ ᱫᱚ ᱱᱮᱢᱨᱟᱭ ᱯᱚᱦᱚᱸᱪᱟᱣ ᱮᱱᱟ, ᱡᱟᱦᱟᱸ ᱫᱚ ᱟᱭᱟᱜ ᱡᱟᱱᱟᱢ ᱟᱛᱳ ᱫᱤᱥᱚᱢ ᱠᱟᱱ ᱛᱟᱭᱟ᱾ ᱚᱸᱰᱮ ᱟᱡ ᱵᱟᱵᱟ ᱥᱟᱶ ᱮ ᱧᱟᱯᱟᱢ ᱮᱱᱟ, ᱭᱟᱱᱤ ᱫᱤᱥᱚᱢ ᱜᱩᱨᱩ ᱥᱤᱵᱩ ᱥᱚᱨᱮᱱ ᱥᱟᱶᱛᱮ ᱧᱟᱯᱟᱢ ᱮᱱᱟ᱾ ᱟᱡ ᱨᱮᱱ ᱡᱤᱵᱚᱱ ᱡᱩᱨᱤ ᱡᱟᱦᱟᱸᱭ ᱢᱮᱱᱟᱭᱟ ᱠᱚᱞᱯᱚᱱᱟ ᱥᱚᱨᱮᱱ, ᱩᱱᱤ ᱥᱟᱶᱛᱮ ᱧᱟᱯᱟᱢ ᱮᱱᱟ, ᱟᱡ ᱨᱮᱱ ᱜᱤᱫᱟᱹᱨ ᱥᱟᱶᱛᱮ ᱧᱟᱯᱟᱢ ᱮᱱᱟ, ᱥᱟᱛ ᱨᱮ ᱧᱟᱯᱟᱢ ᱮᱱᱟ ᱟᱡ ᱨᱮᱱ ᱟᱭᱳ ᱥᱟᱶᱛᱮ, ᱟᱨᱦᱚᱸ ᱟᱭᱢᱟ ᱜᱟᱱ ᱱᱮᱢᱨᱟ ᱨᱮᱱ ᱡᱟᱦᱟᱸ ᱛᱤᱱᱟᱹᱜ ᱟᱡ ᱨᱮᱱ ᱟᱛᱳ ᱦᱚᱲ ᱢᱮᱱᱟᱜ ᱠᱚᱣᱟ, ᱥᱟᱱᱟᱢ ᱦᱚᱲ ᱥᱟᱶᱛᱮ ᱧᱟᱯᱟᱢ ᱮᱱᱟ᱾ ᱜᱟᱛᱮ ᱠᱚ, 24 ᱜᱷᱚᱱᱴᱟ ᱵᱟᱫ ᱦᱮᱢᱚᱱᱛ ᱥᱚᱨᱮᱱ ᱫᱚ ᱟᱨᱦᱚᱸ ᱦᱚᱴᱣᱟᱨ ᱡᱮᱞ ᱨᱟᱸᱪᱤ ᱠᱚ ᱤᱫᱤ ᱦᱚᱴᱚ ᱠᱮᱫᱮᱭᱟ, ᱪᱮᱫᱟᱜ ᱥᱮ ᱢᱤᱫ ᱫᱤᱱ ᱨᱮᱱᱟᱜ ᱜᱮ ᱡᱟᱢᱟᱱᱚᱛ ᱛᱟᱦᱮᱸ ᱞᱮᱱ ᱛᱟᱭᱟ᱾ ᱟᱯᱮ ᱡᱚᱛᱚ ᱦᱚᱲ ᱯᱮ ᱵᱟᱲᱟᱭ ᱜᱮᱭᱟ, ᱫᱤᱥᱚᱢ ᱜᱩᱨᱩ ᱥᱤᱵᱩ ᱥᱚᱨᱮᱱ, ᱡᱟᱦᱟᱸᱭ ᱫᱚ ᱟᱵᱚᱣᱟᱜ ᱡᱷᱟᱲᱠᱷᱚᱸᱰ ᱟᱞᱟᱜᱽ ᱨᱮ ᱟᱹᱰᱤ ᱢᱟᱨᱟᱝ ᱭᱳᱜᱽᱫᱟᱱ ᱢᱮᱱᱟᱜ ᱛᱟᱭᱟ, ᱟᱨ ᱩᱱᱤ ᱨᱮᱱ ᱦᱚᱯᱚᱱ ᱡᱟᱦᱟᱸᱭᱟᱜ ᱧᱩᱛᱩᱢ ᱦᱩᱭᱩᱜ ᱠᱟᱱᱟ ᱦᱮᱢᱚᱱᱛ ᱥᱚᱨᱮᱱ, ᱡᱷᱟᱲᱠᱷᱚᱸᱰ ᱨᱮᱱ ᱯᱩᱨᱩ ᱥᱤᱮᱢ ᱮ ᱛᱟᱦᱮᱸ ᱞᱮᱱᱟ᱾ ᱟᱹᱰᱤ ᱢᱚᱡᱽ ᱦᱚᱲ ᱠᱚ ᱠᱩᱥᱤᱭᱟᱭ ᱠᱟᱱ ᱛᱟᱦᱮᱱᱟ᱾ ᱟᱵᱚᱣᱟᱜ ᱫᱤᱥᱚᱢ, ᱟᱵᱚᱣᱟᱜ ᱨᱟᱡᱽ, ᱟᱵᱚᱣᱟᱜ ᱟᱵᱟᱥ ᱱᱩᱭ ᱜᱮ ᱮᱢᱟᱵᱚᱱ ᱨᱮᱱᱟᱜ ᱮ ᱣᱟᱫᱟ ᱞᱮᱫᱟ, ᱞᱮᱠᱤᱱ ᱛᱤᱦᱤᱧ ᱚᱱᱠᱟᱱᱟᱜ ᱥᱤᱪᱩᱭᱮᱥᱚᱱ ᱦᱮᱡ ᱟᱠᱟᱱᱟ ᱜᱟᱛᱮ ᱠᱚ, ᱠᱤ ᱱᱩᱭ ᱱᱤᱛᱚᱜ ᱡᱮᱞ ᱨᱮ ᱢᱮᱱᱟᱭᱟ᱾ ᱛᱚᱵᱮ ᱜᱟᱛᱮ ᱠᱚ, ᱟᱵᱚ ᱡᱚᱛᱚ ᱜᱮ ᱟᱹᱫᱤᱵᱟᱹᱥᱤ ᱠᱚ ᱞᱟᱹᱜᱤᱫ ᱫᱚ ᱟᱹᱰᱤ ᱫᱩᱠ ᱨᱮᱱᱟᱜ ᱠᱟᱛᱷᱟ ᱠᱟᱱᱟ, ᱞᱮᱠᱤᱱ ᱠᱳᱭ ᱩᱱᱟᱹᱜ ᱡᱟᱫᱟ ᱵᱟᱵᱚᱱ ᱪᱤᱱᱛᱟᱹᱜᱼᱟ, ᱪᱮᱫᱟᱜ ᱥᱮ ᱱᱤᱛᱚᱜ ᱟᱵᱚᱨᱮᱱ ᱫᱤᱥᱚᱢ ᱜᱩᱨᱩ ᱥᱤᱵᱩ ᱥᱚᱨᱮᱱ ᱢᱮᱱᱟᱭ ᱜᱮᱭᱟ ᱟᱨ ᱠᱚᱞᱯᱚᱱᱟ ᱥᱚᱨᱮᱱ ᱡᱟᱦᱟᱸᱭ ᱫᱚ ᱢᱮᱱᱟᱭ ᱜᱮᱭᱟ ᱱᱤᱛᱚᱜ ᱵᱟᱦᱟᱨ ᱨᱮ᱾ ᱟᱨ ᱱᱤᱭᱟᱹ ᱫᱷᱟᱣ ᱟᱵᱚᱣᱟᱜ ᱡᱟᱦᱟᱸ ᱵᱷᱳᱴ ᱨᱮᱱᱟᱜ ᱛᱟᱠᱚᱛ ᱢᱮᱱᱟᱜᱼᱟ, ᱚᱱᱟ ᱱᱤᱭᱟᱹ ᱫᱷᱟᱣ ᱵᱚᱱ ᱩᱫᱩᱜ ᱢᱟ᱾ ᱟᱵᱚ ᱡᱚᱛᱚ ᱥᱟᱱᱛᱟᱞ ᱵᱚᱱ ᱡᱩᱢᱤᱫᱚᱜ ᱢᱟ ᱟᱨ ᱟᱵᱚᱣᱟᱜ ᱫᱤᱥᱚᱢ, ᱟᱵᱚᱣᱟᱜ ᱨᱟᱡᱽ ᱨᱮᱱᱟᱜ ᱱᱚᱣᱟ ᱠᱟᱦᱟᱣᱟᱛ ᱨᱮᱫᱚ ᱵᱟᱝ, ᱦᱟᱹᱠᱤᱠᱟᱛ ᱨᱮ ᱩᱛᱨᱟᱹᱣ ᱨᱮᱱᱟᱜ ᱵᱚᱱ ᱠᱳᱥᱤᱥ ᱢᱟ᱾ ᱛᱚᱵᱮ ᱜᱟᱛᱮ ᱠᱚ, ᱵᱟᱥ ᱛᱤᱦᱤᱧᱟᱜ ᱱᱚᱣᱟ ᱵᱷᱤᱰᱤᱭᱳ ᱨᱮᱫᱚ ᱪᱷᱳᱴᱟ ᱥᱟ ᱤᱱᱯᱷᱚᱨᱢᱮᱥᱚᱱ ᱮᱢᱚᱜ ᱨᱮᱱᱟᱜ ᱜᱮ ᱛᱟᱦᱮᱸ ᱞᱮᱱᱟ, ᱡᱟᱦᱟᱸ ᱫᱚ ᱟᱵᱚᱨᱮᱱ ᱦᱮᱢᱚᱱᱛ ᱥᱚᱨᱮᱱ, ᱦᱮᱢᱚᱱᱛ ᱫᱟᱫᱟ ᱱᱤᱛᱚᱜ ᱫᱚ ᱡᱮᱞ ᱠᱷᱚᱱ ᱵᱟᱦᱟᱨᱮ ᱩᱰᱩᱠ ᱞᱮᱱᱟ ᱢᱤᱫ ᱫᱤᱱ ᱞᱟᱹᱜᱤᱫ ᱛᱮ᱾ 24 ᱜᱷᱚᱱᱴᱟ ᱵᱟᱫ ᱟᱨᱦᱚᱸ ᱣᱟᱯᱟᱥ ᱦᱚᱴᱣᱟᱨ ᱡᱮᱞ ᱠᱚ ᱤᱫᱤ ᱦᱚᱴᱚ ᱠᱟᱭᱟ᱾ ᱛᱚᱵᱮ ᱜᱟᱛᱮ ᱠᱚ, ᱟᱹᱰᱤ ᱟᱹᱰᱤ ᱥᱟᱨᱦᱟᱣ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱛᱮ᱾ ᱧᱟᱯᱟᱢ ᱠᱟᱱᱟ ᱵᱚᱱ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱞᱟᱹᱜᱤᱫ ᱛᱮ ᱟᱯᱮ ᱛᱟᱞᱟᱨᱤᱧ ᱦᱤᱡᱩᱜᱼᱟ᱾